ᱥᱟᱱᱟᱢ ᱠᱚ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱨ ᱛᱮᱦᱮᱧ ᱫᱚ ᱦᱟᱸᱜ ᱯᱩᱨᱟᱹ ᱞᱮ ᱵᱟᱥᱟ ᱟᱠᱟᱱᱟ, ᱤᱨᱤᱞᱤᱧ ᱠᱩᱲᱤ ᱛᱟᱠᱚ ᱚᱲᱟᱜ ᱨᱮ ᱵᱟᱥᱟ ᱦᱩᱭ ᱟᱠᱟᱱᱟ᱾ ᱪᱟᱸᱫᱚ, ᱪᱟᱸᱫᱚ ᱠᱷᱚᱱᱮ ᱟᱬᱜᱚ ᱦᱮᱡ ᱟᱠᱟᱱᱟᱭ᱾ ᱱᱩᱜᱼᱩ ᱱᱩᱭ ᱯᱮ ᱧᱮᱞᱮ ᱠᱟᱱᱟ᱾ ᱟᱨ ᱟᱯᱮ ᱟᱹᱛᱩ ᱟᱨᱦᱚᱸᱧ ᱦᱤᱲᱤᱧ ᱠᱮᱜᱼᱟ᱾ ᱜᱷᱩᱢᱟᱹᱲ᱾ ᱜᱷᱩᱢᱟᱹᱲ, ᱜᱷᱩᱢᱟᱹᱲ ᱨᱮᱞᱮ ᱵᱟᱥᱟ ᱞᱮᱱᱟ᱾ ᱟᱨ ᱯᱞᱟᱱ ᱵᱟᱝ ᱛᱟᱦᱮᱸ ᱠᱟᱱᱟ ᱵᱟᱥᱟ ᱫᱚ᱾ ᱟᱫᱚ ᱡᱮᱦᱮᱛᱩ ᱟᱹᱭᱩᱵ ᱮᱱᱟ, ᱟᱹᱭᱩᱵ ᱦᱚᱸ ᱟᱞᱮ ᱱᱚᱰᱮ ᱠᱷᱚᱡ ᱦᱚᱸ ᱥᱟᱺᱜᱤᱧ ᱜᱮᱭᱟ, ᱜᱷᱟᱹᱴᱤ ᱯᱟᱨᱚᱢ ᱦᱩᱭᱩᱜᱼᱟ᱾ ᱜᱷᱟᱹᱴᱤ ᱠᱷᱚᱱ ᱦᱟᱱᱛᱮ ᱟᱨᱦᱚᱸ 60-70 ᱠᱤᱞᱳᱢᱤᱴᱟᱨ, ᱟᱨᱦᱚᱸ ᱦᱟᱱᱛᱮ 80 ᱠᱤᱞᱳᱢᱤᱴᱟᱨ ᱜᱟᱱ ᱦᱩᱭᱩᱜᱼᱟ ᱦᱟᱱᱛᱮ ᱟᱞᱮ ᱥᱮᱫ᱾ ᱢᱮᱱᱫᱚ ᱛᱟᱹᱦᱩ ᱛᱟᱞᱟ ᱧᱤᱫᱟᱹ ᱜᱚᱫᱚᱜᱼᱟ᱾ ᱟᱫᱚ ᱚᱱᱟ ᱠᱷᱟᱹᱛᱤᱨ ᱞᱟᱹᱭᱮᱫᱼᱟ, ᱵᱟᱝᱟ, ᱵᱟᱝ ᱥᱮᱱ ᱦᱩᱭᱩᱜᱼᱟ, ᱵᱟᱥᱟ ᱦᱩᱭᱩᱜᱼᱟ ᱜᱟᱯᱟ ᱩᱛᱟᱹᱨ᱾ ᱯᱟᱨᱚᱢ ᱦᱩᱭᱩᱜᱼᱟ᱾ ᱦᱳᱭ, ᱜᱷᱟᱹᱴᱤ ᱦᱚᱨ ᱥᱮ ᱯᱞᱮᱱ ᱦᱚᱨ ᱠᱷᱟᱱ ᱫᱚ ᱚᱱᱟ ᱢᱤᱫᱴᱟᱝ᱾ ᱟᱫᱚᱞᱮ ᱵᱟᱥᱟᱭᱮᱱᱟ, ᱚᱱᱟᱛᱮ ᱥᱟᱺᱜᱤᱧ ᱧᱚᱜ ᱦᱮᱡ ᱦᱩᱭ ᱟᱠᱟᱱᱟ ᱥᱮ, ᱡᱟᱢᱫᱟ ᱦᱚᱸ ᱚᱱᱠᱟ ᱢᱟ ᱵᱟᱞᱮ ᱦᱮᱡ ᱵᱟᱲᱟᱜᱼᱟ, ᱡᱟᱢᱫᱟ ᱵᱞᱚᱠ ᱢᱟ᱾ ᱟᱫᱚ ᱡᱮᱦᱳ ᱛᱮᱦᱮᱧ ᱥᱮᱛᱟᱜ ᱮᱱᱟ, ᱥᱮᱛᱟᱜ ᱛᱟᱨᱯᱚᱨᱮ ᱱᱤᱛᱚᱜ ᱱᱚᱛᱮ ᱨᱮ ᱜᱮ ᱯᱨᱳᱜᱨᱟᱢ, ᱤᱧ ᱟᱹᱰᱤ ᱞᱟᱦᱟ ᱨᱤᱧ ᱦᱮᱡ ᱧᱚᱜ ᱞᱮᱱᱟ, ᱥᱤᱝᱜᱩ ᱢᱟᱨᱰᱤ ᱡᱚ ᱚᱯᱷᱤᱥᱤᱭᱟᱞ, ᱩᱱᱠᱩ ᱚᱲᱟᱜ ᱤᱧ ᱦᱮᱡ ᱞᱮᱱᱟ᱾ ᱟᱫᱚ ᱱᱤᱛᱚᱜ ᱩᱱᱤᱜᱤᱧ ᱯᱷᱳᱱ ᱧᱚᱜ ᱟᱫᱮᱭᱟ, ᱯᱷᱳᱱ ᱧᱚᱜ ᱵᱟᱲᱟ ᱠᱟᱛᱮᱫ ᱟᱠᱚ ᱥᱮᱫ ᱫᱟᱬᱟ ᱵᱟᱲᱟ ᱥᱮᱱ ᱦᱩᱭᱩᱜ ᱠᱟᱱᱟ ᱱᱤᱛᱚᱜ ᱫᱚ᱾ ᱠᱤᱱᱛᱩ ᱩᱱᱤ ᱫᱚ ᱦᱟᱸᱜ ᱵᱟᱹᱱᱩᱜ ᱮᱭᱟ, ᱩᱱᱤ ᱫᱚ ᱵᱚᱞ ᱠᱷᱮᱞ ᱮ ᱩᱴᱷᱟᱹᱣ ᱟᱠᱟᱱᱟᱭ ᱦᱟᱱᱟ ᱵᱚᱲᱵᱤᱞ ᱥᱮᱱ᱾ ᱚᱲᱟᱜ ᱦᱚᱲ ᱠᱚ ᱥᱟᱞᱟᱜ ᱧᱮᱯᱮᱞ ᱵᱟᱲᱟ ᱠᱟᱛᱮᱫ ᱦᱟᱸᱜ ᱦᱮᱡ ᱦᱩᱭᱩᱜᱼᱟ᱾ ᱦᱳᱭ᱾ ᱵᱩᱰᱷᱤ ᱟᱭᱳ ᱛᱟᱠᱚ ᱠᱚ ᱢᱮᱱᱟᱜ ᱠᱟᱜ ᱠᱚᱣᱟ᱾ ᱛᱚ ᱡᱮᱦᱮᱛᱩ ᱢᱟᱲᱟᱝ ᱫᱷᱟᱣ ᱦᱮᱡ ᱦᱩᱭ ᱞᱮᱱᱟ, ᱚᱱᱟ ᱠᱷᱟᱹᱛᱤᱨ ᱟᱨ ᱥᱩᱨ ᱥᱮᱴᱮᱨ ᱠᱟᱛᱮᱫ ᱡᱩᱫᱤ ᱵᱟᱝ ᱵᱚᱞᱚ ᱦᱩᱭᱩᱜᱼᱟ, ᱛᱟᱭᱚᱢ ᱛᱮᱠᱚ ᱴᱷᱤᱠᱟᱹᱭ ᱠᱷᱟᱱ ᱟᱨᱦᱚᱸ ᱵᱟᱭ ᱵᱚᱞᱚ ᱞᱮᱱᱟᱭ, ᱚᱱᱠᱟ ᱦᱚᱸ ᱢᱚᱱᱮᱛᱮ ᱵᱩᱡᱷᱟᱹᱜᱼᱟ᱾ ᱦᱳᱭ᱾ ᱚᱱᱟ ᱠᱷᱟᱹᱛᱤᱨ ᱠᱟᱹᱴᱤᱡ ᱡᱚᱛᱚ ᱦᱚᱲ, ᱟᱨ ᱵᱤᱴᱤ ᱟᱭᱳ ᱢᱟ ᱵᱟᱭ ᱪᱟᱞᱟᱣ ᱟᱠᱟᱱᱟ, ᱩᱱᱤ ᱦᱚᱸ ᱧᱮᱯᱮᱞ ᱵᱟᱲᱟ ᱦᱚᱪᱚᱭ᱾ ᱦᱟᱱᱟ ᱫᱮᱠᱷᱟ ᱡᱟᱦᱟᱸ ᱵᱷᱤᱰᱤᱭᱳ ᱠᱚᱞᱤᱝ ᱛᱤᱧ ᱨᱚᱯᱚᱲ, ᱵᱷᱤᱰᱤᱭᱳ ᱠᱚᱞᱤᱝ ᱛᱮ ᱨᱚᱯᱚᱲ ᱵᱟᱲᱟ ᱞᱮᱱᱟ, ᱚᱱᱟ ᱠᱷᱟᱹᱛᱤᱨ ᱠᱟᱹᱴᱤᱡ ᱨᱚᱯᱚᱲ ᱵᱟᱲᱟ ᱠᱟᱛᱮᱫ ᱟᱫᱚ ᱦᱟᱸᱜ ᱛᱤᱱᱨᱮ ᱚᱲᱟᱜ ᱥᱮᱫ ᱨᱩᱣᱟᱹᱲ ᱦᱩᱭᱩᱜ ᱠᱟᱱᱟ, ᱚᱱᱟ ᱠᱚᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ ᱛᱚᱵᱮ᱾ ᱵᱟᱹᱦᱩ ᱫᱚ ᱵᱟᱢ ᱟᱹᱜᱩ ᱟᱠᱟᱫᱮ? ᱩᱱᱤ ᱫᱚ? ᱟᱢ? ᱮᱴᱟᱜ ᱞᱮᱠᱟ ᱦᱟᱱᱟ ᱯᱷᱳᱱ ᱨᱮᱫᱚ ᱧᱮᱞ ᱩᱱᱤ ᱵᱤᱴᱤ ᱦᱚᱸᱧ ᱟᱹᱜᱩ ᱛᱚᱨᱟ ᱠᱟᱫᱮᱭᱟ᱾ ᱴᱷᱤᱠᱟᱹ ᱵᱟᱝ ᱫᱷᱟᱨᱟᱧ ᱢᱮᱱᱟ, ᱦᱟᱯᱮ ᱪᱤᱱᱦᱟᱹᱭ ᱪᱤᱧ ᱢᱮᱛᱟᱭ ᱠᱟᱱᱟ, ᱢᱟᱲᱟᱝ ᱨᱮᱫᱚ ᱩᱱᱠᱩ ᱵᱟᱹᱧ ᱠᱩᱞᱤᱭᱮ ᱠᱟᱱᱟ᱾ ᱛᱚ ᱵᱟᱹᱦᱩ ᱜᱮ ᱞᱚᱴᱟ ᱫᱟᱜ ᱠᱚᱫᱚ ᱮᱢᱟ ᱠᱚᱣᱟ᱾ ᱴᱷᱤᱠ ᱜᱮᱭᱟ᱾ ᱦᱮᱸ᱾ ᱦᱳᱭ, ᱦᱟᱱᱟ ᱫᱮᱠᱷᱟ ᱢᱟ ᱚᱱᱮ ᱵᱷᱤᱰᱤᱭᱳ ᱠᱚᱞᱤᱝ ᱛᱮᱵᱚ ᱠᱟᱛᱷᱟ ᱵᱟᱲᱟᱭᱮᱱᱟ ᱛᱚ᱾ ᱦᱳᱭ, ᱚᱱᱠᱟ᱾ ᱦᱟᱱᱟ ᱫᱮᱠᱷᱟ ᱵᱷᱤᱰᱤᱭᱳ ᱠᱚᱞᱤᱝ ᱛᱮᱵᱚ ᱠᱟᱛᱷᱟ ᱵᱟᱲᱟᱭᱮᱱᱟ᱾ ᱟᱫᱚ ᱩᱱᱟᱹᱜ ᱥᱟᱺᱜᱤᱧ ᱫᱤᱥᱚᱢ, ᱟᱨ ᱩᱱ ᱡᱚᱦᱚᱜ ᱦᱚᱸ ᱪᱟᱞᱟᱜ ᱠᱤᱱ ᱢᱮᱱᱮᱫ ᱜᱮᱭᱟ, ᱟᱫᱚ ᱠᱤᱱ ᱢᱩᱥᱠᱤᱞ ᱫᱷᱟᱨᱟᱜ ᱠᱟᱱᱟ᱾ ᱟᱹᱵᱤᱱᱟᱜ ᱩᱱᱤ ᱜᱤᱫᱽᱨᱟᱹ ᱠᱚ ᱵᱤᱱ ᱧᱩᱛᱩᱢ ᱦᱳᱭ, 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 ᱦᱳᱭ᱾ ᱥᱤᱸᱫᱩᱨ ᱮᱱᱟ ᱵᱤᱱ᱾ ᱦᱳᱭ, ᱦᱳᱭ᱾ ᱟᱭᱳ ᱢᱟᱥᱮ ᱦᱚᱦᱚᱭᱮᱫ ᱫᱚ, ᱢᱟ ᱟᱫᱚ ᱟᱹᱵᱤᱱ ᱜᱮ ᱚᱱᱠᱟ᱾ ᱱᱩᱭ ᱦᱚᱸ ᱛᱚᱵᱮ ᱞᱩᱜᱩ ᱵᱩᱨᱩ ᱠᱚ ᱧᱮᱞ ᱟᱹᱜᱩ ᱠᱮᱜᱼᱟ᱾ ᱦᱳᱭ, ᱦᱳᱭ᱾ ᱫᱮᱡ ᱮᱱᱟᱞᱮ ᱵᱩᱨᱩ ᱠᱚ᱾ ᱴᱷᱤᱠᱟᱹᱭᱟ ᱱᱟᱦᱟᱜ, ᱤᱱᱠᱟᱹ ᱟᱨᱚ ᱠᱟᱞᱚᱢ ᱯᱮ ᱪᱟᱞᱟᱜ ᱠᱷᱟᱱ ᱫᱚ ᱟᱨᱚ ᱜᱮᱭᱟᱱ ᱧᱚᱜᱚᱜᱼᱟ᱾ ᱱᱤᱦᱟᱹᱛ, ᱱᱤᱦᱟᱹᱛ᱾ ᱦᱩᱰᱤᱧ ᱦᱩᱰᱤᱧ ᱨᱮ ᱵᱟᱹᱧ ᱩᱭᱦᱟᱹᱨᱟ᱾ ᱯᱷᱳᱴᱳ ᱠᱚ ᱱᱟᱦᱟᱜ ᱧᱮᱞ ᱫᱚ᱾ ᱯᱷᱳᱴᱳ ᱠᱚ ᱱᱟᱦᱟᱜ ᱛᱟᱦᱮᱱ ᱜᱮ ᱫᱚ᱾ ᱟᱭᱳ ᱞᱮ ᱟᱹᱜᱩ ᱛᱚᱨᱟ ᱟᱠᱟᱫᱮ, ᱩᱱᱤ ᱜᱮ ᱦᱮᱧᱚ ᱞᱮᱫᱮᱭᱟᱭ᱾ ᱱᱚᱜᱼᱚᱭ ᱪᱤᱱᱦᱟᱹ ᱠᱚᱭ ᱟᱹᱜᱩ ᱛᱚᱨᱟ ᱟᱠᱟᱫ ᱚᱱᱟ ᱞᱩᱜᱩ ᱵᱩᱨᱩ ᱨᱮᱱᱟᱜ᱾ ᱢᱩ ᱨᱮ᱾ ᱢᱩ ᱨᱮ᱾ ᱚᱱᱟᱜᱤᱧ ᱢᱮᱛᱟᱜ ᱵᱮᱱᱟ, ᱱᱤᱛ ᱚᱠᱟᱨᱮ ᱵᱤᱱ ᱛᱩᱢᱵᱩᱫ ᱦᱚᱪᱚ ᱠᱮᱫᱮᱭᱟ? ᱚᱸᱰᱮ ᱜᱮ ᱛᱩᱢᱵᱩᱫ ᱟᱠᱟᱱᱟᱭ᱾ ᱛᱩᱢᱵᱩᱫ ᱫᱚ ᱵᱟᱝ᱾ ᱨᱟᱵᱟᱝ ᱫᱚ ᱛᱩᱢᱵᱩᱫ ᱟᱠᱟᱱᱟ᱾ ᱦᱮᱸ, ᱪᱤᱱᱦᱟᱹ ᱠᱟᱫᱮᱭᱟᱭ᱾ ᱟᱲᱟᱜ ᱮᱱᱟᱭ ᱯᱟᱞᱮ ᱤᱭᱟᱹ᱾ ᱟᱨ ᱛᱮᱦᱮᱧ ᱟᱨᱦᱚᱸ ᱵᱩᱵᱩᱭᱮᱱᱟ᱾ ᱠᱷᱟᱹᱞᱤ ᱫᱟᱹᱲ ᱜᱮ ᱫᱟᱹᱲ ᱟᱹᱪᱩᱨᱚᱜ ᱫᱚ ᱫᱤᱱ ᱥᱟᱨᱟ᱾ ᱟᱸᱡᱚᱢ ᱜᱮ ᱵᱟᱭ ᱟᱸᱡᱚᱢᱟ᱾ ᱟᱨᱚ ᱡᱟᱸᱜᱟ ᱨᱮ᱾ ᱵᱩᱵᱩᱭᱮᱱᱟᱢ ᱥᱮ ᱭᱟ? ᱫᱟᱜ ᱫᱚ ᱫᱟᱜ ᱠᱮᱫᱟ᱾ ᱟᱨ ᱞᱤᱴᱤ ᱜᱷᱩᱴᱩ ᱨᱮ ᱯᱟᱨᱮ ᱡᱚᱢ ᱡᱚᱦᱚᱜ ᱫᱚ ᱪᱟᱸᱫᱚ ᱵᱚᱸᱜᱟ ᱫᱚ ᱯᱟᱞᱮ ᱱᱚᱜᱼᱚᱭ ᱟᱹᱲᱤᱥᱚᱜ ᱜᱮᱭᱟ᱾ ᱫᱟᱜᱟᱭ ᱤᱱᱟᱹ ᱚᱠᱛᱚ ᱨᱮᱜᱮ᱾ ᱵᱮᱥ ᱵᱟᱭ ᱦᱩᱭ ᱵᱮᱥ ᱞᱮᱱᱟ᱾ ᱮᱢᱟ ᱠᱚ ᱠᱚᱠᱚ, ᱦᱟᱹᱱᱤ ᱫᱚ ᱪᱮᱫ? ᱦᱟᱱᱟ ᱠᱚᱫᱚ ᱤᱭᱟᱹ, ᱯᱷᱳᱴᱳ ᱧᱚᱜ ᱢᱮ, ᱦᱟᱱᱮ ᱠᱚᱠᱚᱭᱟ ᱡᱚ ᱠᱚ᱾ ᱤᱧ ᱦᱚᱸ ᱢᱟᱹᱡᱷᱤ ᱚᱲᱟᱜ ᱤᱧ ᱪᱟᱞᱟᱣ ᱞᱮᱱᱟ᱾ ᱟᱨ ᱡᱚᱢ ᱠᱷᱟᱱ ᱯᱮ ᱵᱟᱱᱟᱨ ᱤᱭᱟᱹ ᱯᱮᱭᱟ ᱵᱚ᱾ ᱠᱚᱯᱤᱭᱟ᱾ ᱵᱷᱟᱹᱜᱤ ᱟᱠᱟᱱᱟ, ᱵᱮᱥ ᱴᱷᱤᱠ ᱜᱮ᱾ ᱚᱱᱟ ᱫᱚ ᱵᱟᱝ ᱵᱚᱱᱫᱚᱜᱼᱟ, ᱚᱱᱟ ᱵᱟᱵᱤᱱ ᱵᱚᱱᱫᱚ᱾ ᱯᱚᱯᱤᱭᱟ, ᱯᱚᱯᱤᱭᱟ᱾ ᱱᱚᱜᱼᱚᱭ ᱢᱟᱨᱮ ᱰᱟᱝᱨᱟ ᱜᱟᱹᱰᱤ᱾ ᱦᱮᱸ ᱛᱚ᱾ ᱵᱟᱭ ᱧᱮᱞᱚᱜ ᱠᱟᱱᱟ, ᱚᱱᱟ ᱠᱟᱴ ᱠᱚ ᱢᱮᱱᱟᱜᱼᱟ ᱚᱱᱟ ᱫᱷᱟᱨᱮ ᱨᱮ᱾ ᱦᱚᱸ, ᱚᱱᱛᱮ ᱜᱮ ᱞᱟᱭᱤᱴ ᱱᱚᱛᱮ ᱠᱷᱚᱱ ᱯᱷᱳᱠᱟᱥ ᱞᱮᱱᱟ᱾ ᱨᱚᱨᱚᱜ ᱜᱮᱭᱟᱭ ᱯᱟᱞᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱥᱤᱝᱜᱩ ᱢᱟᱨᱰᱤ ᱛᱟᱠᱚ ᱚᱲᱟᱜ ᱨᱮ ᱢᱮᱱᱟᱜ ᱞᱤᱧᱟ᱾ ᱦᱳᱭ᱾ ᱟᱨ ᱱᱚᱰᱮ ᱢᱟ ᱦᱟᱸᱜ ᱟᱡ ᱢᱟ ᱵᱟᱹᱱᱩᱜ ᱮᱭᱟ, ᱩᱱᱤ ᱢᱟ ᱦᱟᱸᱜ ᱮ ᱪᱟᱞᱟᱣ ᱟᱠᱟᱱᱟᱭ ᱵᱚᱞ ᱠᱷᱮᱞ᱾ ᱟᱨ ᱟᱞᱮ ᱦᱟᱸᱜ ᱱᱚᱰᱮ ᱟᱭᱳ ᱛᱟᱠᱚ, ᱵᱟᱵᱟ ᱛᱟᱠᱚ, ᱵᱩᱰᱤ ᱟᱭᱳ ᱛᱟᱠᱚ ᱡᱷᱚᱛᱚ ᱠᱚᱜᱮ ᱦᱟᱸᱜ ᱢᱮᱱᱟᱜ ᱠᱚᱣᱟ᱾ ᱦᱳᱭ᱾ ᱟᱨ ᱱᱤᱛᱚᱜ ᱫᱚ ᱟᱠᱚ ᱵᱟᱲᱜᱮ ᱥᱮᱫ ᱨᱮᱱᱟᱜ ᱠᱤᱪᱷᱤ ᱥᱤᱱᱟᱨᱤ ᱞᱮ ᱧᱮᱞ ᱦᱚᱪᱚ ᱯᱮ ᱛᱟᱵᱚᱱᱟ᱾ ᱟᱡᱟᱜ ᱵᱷᱤᱰᱤᱭᱳ ᱨᱮ ᱢᱟ ᱯᱮ ᱧᱮᱞ ᱠᱟᱜᱼᱟ, ᱟᱹᱞᱤᱧᱟᱜ ᱵᱷᱤᱰᱤᱭᱳ ᱨᱮ ᱚᱠᱟ ᱞᱮᱠᱟ ᱧᱮᱞᱚᱜ ᱠᱟᱱᱟ ᱚᱱᱟ ᱠᱟᱹᱴᱤᱡ ᱵᱚᱱ ᱧᱮᱞ ᱧᱚᱜᱟ᱾ ᱦᱳᱭ᱾ ᱟᱨ ᱚᱲᱟᱜ ᱠᱚ ᱟᱹᱰᱤ ᱵᱷᱟᱹᱜᱤ ᱧᱮᱞᱚᱜ ᱠᱟᱱ ᱛᱟᱠᱚᱣᱟ᱾ ᱴᱷᱤᱠ ᱜᱮᱭᱟ, ᱡᱟᱦᱟᱸ ᱛᱤᱱᱟᱹᱜ ᱜᱮ ᱦᱟᱸᱜ ᱵᱟᱲᱜᱮ ᱥᱮᱫ ᱨᱮ ᱥᱤᱢ, ᱢᱮᱨᱚᱢ, ᱥᱩᱠᱨᱤ, ᱰᱟᱹᱝᱨᱤ ᱡᱟᱦᱟᱱ ᱠᱚ ᱜᱮ ᱦᱟᱸᱜ ᱤᱧ ᱧᱮᱞ ᱧᱟᱢᱮᱫ ᱠᱚᱣᱟ, ᱡᱚᱛᱚᱧ ᱩᱴᱷᱟᱹᱣ ᱠᱚᱣᱟ᱾ ᱧᱮᱞ ᱛᱟᱵᱚᱱ ᱯᱮ᱾ ᱴᱷᱤᱠ ᱜᱮᱭᱟ, ᱛᱚᱵᱮ ᱞᱤᱯᱤ ᱜᱷᱩᱴᱩ ᱨᱮᱱᱟᱜ, ᱢᱟᱱᱮ ᱞᱤᱯᱤ ᱜᱷᱩᱴᱩ ᱦᱟᱸᱜ, ᱱᱩᱠᱩ ᱟᱹᱛᱩ ᱢᱟ ᱞᱤᱯᱤ ᱜᱷᱩᱴᱩ, ᱞᱤᱯᱤ ᱜᱷᱩᱴᱩ ᱨᱮᱱᱟᱜ ᱥᱤᱱᱟᱨᱤ᱾ ᱚᱠᱟ ᱞᱮᱠᱟᱭ ᱞᱟᱸᱫᱟᱭᱮᱫᱼᱟ? ᱵᱮᱴᱤ ᱯᱚᱭ ᱫᱮᱠᱷᱟ ᱢᱮ᱾ ᱟᱢ ᱫᱚ ᱩᱠᱩᱨᱤᱡ ᱛᱟᱢ? ᱟᱢ ᱰᱷᱮᱨ ᱧᱚᱜ ᱠᱟᱱᱟ᱾ ᱫᱟᱜ ᱫᱚ, ᱫᱟᱠᱟ ᱫᱚ ᱥᱤᱸᱫᱩ ᱵᱟᱹᱦᱩ ᱫᱚ ᱮᱢ ᱨᱮ ᱴᱷᱤᱠᱟᱹᱱᱟ, ᱤᱧ ᱫᱚ ᱟᱭᱳ ᱫᱚ ᱮᱱᱮᱡ ᱨᱤᱧ ᱛᱟᱦᱮᱸ ᱠᱚᱜᱼᱟ᱾ ᱠᱷᱟᱹᱧᱪᱤ ᱨᱮ ᱦᱩᱲᱩ, ᱴᱩᱝᱠᱤ ᱨᱮ ᱪᱟᱣᱞᱮᱧ ᱚᱰᱚᱠ ᱠᱟᱜᱼᱟ᱾ ᱟᱨ ᱵᱟᱭ ᱜᱟᱱᱚᱜ ᱦᱤᱞᱳᱜ ᱫᱚ ᱯᱩᱭᱥᱟᱹ ᱞᱮ ᱮᱢᱟ ᱠᱚᱣᱟ᱾ ᱚᱱᱮ ᱚᱱᱠᱟ, ᱩᱱᱟᱹᱜ ᱨᱟᱹᱥᱠᱟᱹ ᱱᱚᱛᱮ ᱫᱚ᱾ ᱟᱫᱚ ᱟᱯᱮ ᱥᱮᱫ ᱨᱮᱱ ᱵᱟᱹᱦᱩ ᱠᱚᱠᱚ ᱟᱹᱜᱩ ᱟᱠᱟᱫ ᱠᱚᱣᱟ, ᱱᱚᱣᱟ ᱚᱲᱟᱜ ᱠᱚᱨᱮ ᱠᱷᱟᱹᱞᱤ ᱩᱱᱟᱹᱜ ᱠᱚ ᱮᱱᱮᱡ ᱡᱚᱝᱟ᱾ ᱟᱫᱚ ᱚᱱᱛᱮ ᱢᱟ ᱦᱟᱸᱜ ᱩᱱᱟᱹᱜ ᱮᱱᱮᱡ ᱢᱟ ᱵᱟᱠᱚ ᱧᱟᱢ ᱜᱮᱭᱟ᱾ ᱱᱚᱛᱮ ᱫᱚ ᱯᱩᱨᱟᱹ᱾ ᱥᱚᱦᱨᱟᱭ ᱨᱮ ᱵᱟᱨᱥᱤᱧ ᱜᱮᱠᱚ ᱮᱱᱮᱡ ᱧᱚᱜᱟ᱾ ᱤᱧ ᱱᱚᱛᱮ ᱨᱤᱧ ᱛᱟᱦᱮᱸ ᱞᱮᱱᱠᱷᱟᱱ ᱟᱨ ᱩᱛᱩ ᱫᱟᱠᱟ ᱫᱚ ᱟᱞᱮ ᱫᱚ ᱥᱮᱯᱟᱨᱮᱴ ᱞᱮ ᱫᱚᱦᱚ ᱠᱟᱜᱼᱟ, ᱩᱱᱟᱹᱜ ᱟᱹᱛᱩ ᱨᱮᱱ ᱠᱚ ᱦᱤᱡᱩᱜᱼᱟ᱾ ᱮᱠᱫᱚᱢ ᱯᱩᱨᱟᱹ ᱞᱚᱞᱚ ᱩᱨᱩᱢ ᱫᱟᱠᱟ ᱤᱧ ᱟᱹᱰᱤ ᱡᱳᱨ ᱮᱱᱮᱡ ᱥᱟᱱᱟᱧᱟ ᱟᱞᱮ ᱚᱱᱛᱮ᱾ ᱱᱚᱣᱟ ᱫᱚ ᱞᱩᱜᱩ ᱵᱩᱨᱩ ᱠᱷᱚᱱ ᱜᱮᱯᱮ ᱟᱹᱜᱩ ᱞᱮᱜᱼᱟ? ᱦᱳᱭ, ᱦᱚᱞᱟ᱾ ᱚ ᱦᱚ᱾ ᱦᱚᱞᱟ ᱜᱮ᱾ ᱟᱪᱪᱷᱟ, ᱟᱪᱪᱷᱟ᱾ ᱵᱟᱵᱟ ᱠᱷᱚᱱ ᱥᱩᱰᱩ ᱵᱷᱟᱹᱭ ᱛᱟᱠᱚ ᱠᱚ ᱟᱹᱜᱩ ᱠᱮᱜᱼᱟ᱾ ᱚ ᱦᱚ᱾ ᱛᱟᱞᱟᱡ ᱵᱟᱵᱟ ᱟᱨ ᱥᱩᱰᱩ ᱵᱷᱟᱹᱭ ᱨᱮ ᱵᱤᱝᱠᱚ ᱥᱮᱨᱮᱸᱰᱤ ᱨᱮ᱾ ᱩᱱᱠᱩ ᱠᱚ ᱟᱹᱜᱩ ᱠᱮᱜᱼᱟ᱾ ᱮᱱᱟᱝ ᱟᱯᱮᱱᱟᱜ ᱥᱤᱸᱫᱩ ᱵᱟᱹᱦᱩ ᱚᱱᱟ ᱧᱮᱞᱮ ᱢᱮ, ᱨᱩ ᱟᱠᱟᱫ ᱟᱭ᱾ ᱟᱨ ᱵᱩᱜᱤ ᱛᱚᱨᱟ ᱱᱟᱜ ᱧᱮᱞᱮ ᱢᱮ ᱱᱟᱜ ᱯᱷᱳᱱ ᱨᱮ᱾ ᱮᱱᱟᱝ ᱮ ᱨᱩ ᱠᱮᱜᱼᱟ, ᱞᱟᱹᱭ ᱠᱟᱱᱟ᱾ ᱛᱟᱦᱞᱮ ᱛᱟᱞᱟ ᱵᱟᱵᱟ ᱱᱟᱜ ᱮ ᱠᱩᱞᱤ ᱢᱮ᱾ ᱟᱫᱚ ᱡᱚᱛᱚ ᱜᱮ ᱠᱚᱲᱟ ᱟᱹᱛᱩ ᱴᱚᱞᱟ ᱨᱮ ᱨᱟᱹᱥᱠᱟᱹ᱾ ᱡᱚᱛᱚᱣᱟᱜ ᱮᱢᱟᱱ ᱛᱮᱢᱟᱱ, ᱦᱳᱭ᱾ ᱟᱨ ᱱᱚᱛᱮᱱᱟᱜ ᱧᱮᱞ ᱢᱮ, ᱮᱱᱮᱡ ᱥᱮᱨᱮᱧ ᱜᱷᱟᱱᱮ ᱜᱮ ᱢᱤᱛᱟᱹᱧᱟ, "ᱟᱭᱳ, ᱩᱱᱠᱩ ᱴᱷᱮᱱ ᱞᱟᱝ ᱮᱱᱮᱡ ᱢᱮ᱾ ᱟᱭᱳ, ᱩᱱᱠᱩ ᱴᱷᱮᱱ ᱞᱟᱝ ᱥᱟᱵᱚᱜᱼᱟ, ᱟᱯᱮ ᱠᱚᱞᱟᱝ ᱮᱱᱮᱡ ᱟᱹᱜᱩᱭᱟ᱾" ᱪᱮᱫ ᱞᱮᱠᱟᱢ ᱵᱩᱡᱷᱟᱹᱣᱟ ᱚᱱᱠᱟ ᱨᱟᱹᱥᱠᱟᱹ? ᱵᱟᱡᱟᱨ ᱵᱟᱡᱟᱨᱤ, ᱦᱟᱱᱛᱮ ᱠᱷᱚᱱ ᱵᱟᱨ ᱛᱚᱯ, ᱱᱟᱛᱮ ᱠᱷᱚᱱ ᱵᱟᱨ ᱛᱚᱯ, ᱩᱱᱟᱹᱜ ᱠᱚ ᱦᱤᱡᱩᱜᱼᱟ᱾ ᱟᱨ ᱱᱚᱛᱮ ᱮᱱᱮᱡ ᱥᱮᱨᱮᱧ ᱦᱟᱨᱢᱚᱱᱤ, ᱩᱱᱟᱹᱜ ᱨᱟᱹᱥᱠᱟᱹ ᱢᱮ ᱮᱱᱮᱡ ᱡᱚᱝ᱾ ᱠᱷᱟᱹᱞᱤ ᱤᱱᱟᱹ ᱵᱟᱨᱥᱤᱧ ᱫᱚ ᱠᱷᱟᱹᱞᱤ ᱠᱩᱲᱤ ᱠᱚ ᱮᱱᱮᱡ ᱨᱮᱜᱮ ᱵᱟᱝ, ᱚᱱᱟ ᱫᱚ ᱵᱟᱝᱟ᱾ ᱟᱞᱮ ᱥᱮᱫ ᱢᱟ ᱚᱱᱠᱟ ᱜᱮ ᱵᱟᱠᱚ ᱨᱩ ᱨᱩᱭᱟ᱾ ᱱᱚᱛᱮ ᱫᱚ ᱟᱹᱰᱤ ᱨᱟᱹᱥᱠᱟᱹ ᱫᱤᱥᱚᱢ ᱠᱟᱱᱟ᱾ ᱱᱚᱛᱮ ᱨᱮᱜᱮᱧ ᱡᱟᱶᱟᱭ ᱞᱮᱱᱠᱷᱟᱱ ᱫᱚ᱾ ᱛᱚ ᱦᱚᱯᱚᱱᱤᱧ ᱜᱮ ᱤᱫᱤ ᱠᱮᱫ ᱢᱮᱭᱟ᱾ ᱚᱠᱟ ᱚᱱᱛᱮ ᱫᱤᱥᱚᱢ ᱜᱮ ᱟᱢ ᱦᱚᱸ? ᱦᱳᱭ, ᱟᱞᱮ ᱫᱤᱥᱚᱢ ᱥᱩᱨ ᱜᱮᱭᱟ᱾ ᱱᱚᱛᱮ ᱠᱚ ᱟᱫᱚ ᱚᱠᱚᱭ ᱦᱚᱸ ᱵᱟᱠᱚ ᱢᱮᱛᱟᱜ ᱞᱮ ᱫᱚ ᱱᱚᱛᱮ ᱨᱮᱜᱮᱢ ᱡᱟᱶᱟᱭ ᱠᱚᱣᱟ᱾ ᱱᱚᱛᱮ ᱨᱮ ᱡᱟᱭᱜᱟ ᱠᱤᱨᱤᱧ ᱛᱮ ᱨᱟᱭᱨᱚᱝᱯᱩᱨ ᱨᱮ ᱚᱲᱟᱜᱚᱜ ᱠᱟᱱᱟ᱾ ᱱᱚᱛᱮ, ᱦᱳᱭ, ᱱᱚᱛᱮ ᱨᱟᱹᱥᱠᱟᱹ ᱵᱩᱡᱷᱟᱹᱜᱼᱟ᱾ ᱦᱳᱭ᱾ ᱟᱨ ᱦᱚᱯᱚᱱᱤᱧ ᱫᱚ ᱩᱱᱟᱹᱜ ᱫᱤᱱ ᱛᱟᱢ ᱥᱟᱹᱲᱤ ᱵᱟᱸᱫᱮ ᱠᱟᱜ, ᱩᱱᱟᱹᱜ ᱫᱤᱱ ᱡᱟᱴᱠᱚ ᱡᱟᱸᱰᱚᱢ ᱮᱱᱮᱡ ᱨᱮ ᱛᱟᱦᱮᱸ ᱠᱟᱱᱟ᱾ ᱟᱨ ᱟᱢ ᱦᱟᱸᱰᱮ ᱮᱱᱮᱡ ᱨᱮ ᱛᱟᱦᱮᱱ ᱢᱟ, ᱤᱧ ᱦᱟᱱᱛᱮ ᱨᱮ ᱛᱟᱦᱮᱱᱟ᱾ ᱵᱮᱴᱟ ᱛᱟᱹᱠᱤᱱ ᱵᱟᱱᱟᱨ, ᱢᱟᱨᱟᱝᱤᱡ ᱫᱟᱫᱟ ᱫᱚ ᱯᱩᱨᱟᱹ ᱩᱱᱤ ᱫᱚ ᱥᱟᱹᱲᱤ ᱠᱟᱛᱮᱫ ᱮ ᱮᱱᱮᱡ ᱠᱟᱱᱟ᱾ ᱩᱱᱤ ᱫᱚᱢᱮ ᱨᱩᱥᱤᱠᱟ ᱵᱟᱝ? ᱵᱟᱝ ᱯᱚᱨᱚᱵᱽ ᱫᱟᱲᱮ ᱠᱚᱣᱟ᱾ ᱡᱚᱛᱚᱣᱟᱜ ᱢᱤᱫ ᱢᱤᱫ ᱰᱨᱮᱥ ᱛᱟᱭ ᱢᱮᱱᱟᱜᱼᱟ, ᱟᱡ ᱛᱮᱜᱮ ᱪᱩᱴᱤ ᱠᱚ ᱪᱮᱨᱦᱟ ᱮ ᱠᱤᱨᱤᱧ ᱟᱠᱟᱣᱟ᱾ ᱦᱮᱸ᱾ ᱢᱟᱨᱟᱝᱤᱡ ᱫᱚ ᱱᱟᱭ ᱦᱚᱯᱚᱱᱤᱡ ᱞᱮᱠᱟ ᱟᱹᱞᱤᱧ ᱢᱤᱫ ᱜᱮ ᱮᱸᱜᱟ ᱦᱚᱲ᱾ ᱵᱟᱪᱮᱴᱟ᱾ ᱦᱤᱡᱩᱜ ᱢᱮᱭᱳ᱾ ᱩᱱᱤ ᱪᱟᱞᱟᱣᱮᱱᱟ᱾ ᱦᱚᱸ, ᱪᱚᱞᱚ ᱟᱵᱚ ᱦᱚᱸ, ᱢᱟ ᱛᱚᱵᱮ ᱟᱞᱮ ᱦᱚᱸᱞᱮ ᱢᱟᱲᱟᱝ ᱞᱮᱱ ᱜᱮ᱾ ᱦᱮᱸ᱾ ᱛᱤᱱᱟᱹᱜ ᱜᱟᱱ ᱨᱟᱹᱥᱠᱟᱹ ᱯᱮ ᱦᱮᱡ ᱮᱱᱟ᱾ ᱮᱠᱫᱚᱢ ᱱᱚᱰᱮ ᱯᱚᱨᱤᱵᱟᱨ ᱥᱟᱵ ᱯᱮ ᱵᱟᱵᱟ᱾ ᱥᱤᱢ ᱵᱟᱠᱚ ᱡᱚᱢ ᱠᱟᱜ᱾ ᱵᱟᱝᱟ, ᱜᱚᱲᱚᱢ ᱵᱩᱰᱷᱤ ᱟᱞᱮ ᱠᱟᱹᱢᱤᱭᱟ, ᱟᱯᱮ ᱵᱟᱯᱮ ᱛᱟᱦᱮᱱ ᱠᱷᱟᱱ ᱟᱞᱮ ᱮᱠᱞᱟ ᱨᱮ ᱵᱟᱞᱮ ᱡᱚᱢ᱾ ᱟᱨ ᱢᱤᱫ ᱫᱷᱟᱣ᱾ ᱟᱨ ᱢᱤᱫ ᱫᱷᱟᱣ᱾ ᱦᱳᱭ᱾ ᱮᱴᱟᱜ ᱛᱤᱥ ᱨᱮᱱᱟᱜ ᱥᱤᱢ ᱫᱚᱯᱮ ᱡᱚᱢ ᱦᱚᱴᱚ ᱠᱟᱜᱼᱟ? ᱦᱳᱭ, ᱵᱟᱝᱟ, ᱟᱞᱮ ᱥᱮᱫ, ᱟᱵᱚ ᱥᱮᱫ ᱦᱮᱱᱟᱜᱼᱟ ᱱᱚᱝᱠᱟ᱾ ᱵᱟᱹᱧ ᱧᱮᱞ ᱜᱚᱫ ᱠᱟᱜᱼᱟ᱾ ᱱᱟᱣᱟ ᱜᱮ ᱤᱧ ᱧᱮᱞᱮᱜᱼᱟ᱾ ᱦᱟᱥᱟ ᱟᱲᱟᱜ᱾ ᱦᱮᱲᱮᱢ ᱦᱮᱲᱮᱢ ᱥᱤᱵᱤᱞᱟ᱾ ᱦᱮᱲᱮᱢ ᱜᱮᱭᱟ᱾ ᱵᱟᱹᱱᱩᱜᱼᱟ ᱪᱮᱫ ᱪᱚᱝ ᱟᱞᱮ ᱥᱮᱫ ᱫᱚ᱾ ᱥᱚ ᱵᱤᱰᱟᱹᱣ ᱢᱮ, ᱦᱟᱥᱟ ᱟᱲᱟᱜ᱾ ᱪᱮᱫ ᱞᱮᱠᱟ ᱪᱮᱦᱨᱟ ᱥᱚ ᱠᱟᱱᱟ᱾ ᱟᱹᱰᱤ ᱥᱚ ᱠᱟᱱᱟ᱾ ᱜᱷᱟᱥᱟᱣ ᱠᱟᱛᱮ ᱱᱚᱝᱠᱟ᱾ ᱪᱟᱴᱚ ᱠᱟᱱᱟ᱾ ᱦᱟᱹᱱᱤ, ᱦᱟᱹᱱᱤ ᱧᱮᱞ ᱢᱮ᱾ ᱚᱠᱟ ᱞᱮᱠᱟ ᱨᱟᱜ, ᱦᱟᱹᱱᱤ ᱛᱟᱲᱟᱢ ᱠᱮᱜᱼᱟ ᱚᱠᱟ ᱞᱮᱠᱟ᱾ ᱵᱟᱭ ᱦᱤᱡᱩᱜ ᱠᱟᱱᱟ᱾ ᱦᱟᱹᱱᱤ, ᱦᱟᱹᱱᱤ ᱦᱟᱲᱟᱢ ᱞᱮᱠᱟᱭ ᱛᱟᱲᱟᱢ ᱠᱮᱜᱼᱟ᱾ ᱮᱠᱥᱚᱱ ᱠᱮᱜᱼᱟ ᱵᱟᱵᱟ᱾ ᱮᱠᱥᱚᱱ᱾ ᱦᱤᱡᱩᱜ ᱢᱮ᱾ ᱮᱠᱥᱚᱱ ᱠᱮᱜᱼᱟᱭ ᱦᱟᱹᱱᱤ ᱦᱟᱲᱟᱢ ᱦᱚᱲ ᱞᱮᱠᱟ᱾ ᱱᱚᱝᱠᱟ ᱛᱮ ᱛᱟᱲᱟᱢ᱾ ᱦᱤᱡᱩᱜ ᱢᱮ, ᱦᱤᱡᱩᱜ ᱢᱮ᱾ ᱵᱟᱭ ᱥᱟᱵ ᱠᱟᱜ ᱛᱮ᱾ ᱟᱯᱮ ᱦᱟᱸᱜ ᱞᱮ ᱵᱟᱹᱜᱤᱭᱟᱢ ᱠᱟᱱᱟ᱾ ᱚᱲᱟᱜ ᱨᱮᱜᱮ ᱛᱟᱦᱮᱸ ᱠᱚᱜ ᱢᱮ᱾ ᱚᱠᱚᱭ ᱦᱚᱸ ᱵᱟᱹᱱᱩᱜ ᱠᱚᱣᱟ ᱚᱱᱛᱮ ᱨᱮᱫᱚ, ᱦᱤᱡᱩᱜ ᱢᱮ᱾ ᱯᱩᱥᱤ ᱢᱮᱱᱟᱜ ᱠᱚᱣᱟ, ᱯᱩᱥᱤ᱾ ᱢᱟᱭᱚᱝ᱾ ᱢᱟᱭᱚᱝ ᱢᱮᱱᱟᱜ ᱠᱚᱣᱟ, ᱢᱟᱭᱚᱝ᱾ ᱱᱟᱝᱠᱩ ᱚᱲᱟᱜ ᱨᱮ ᱯᱩᱥᱤ ᱵᱟᱨᱭᱟ ᱢᱮᱱᱟᱜ ᱟᱠᱟᱫ ᱠᱤᱱᱟ, ᱚᱸᱰᱮ ᱠᱷᱟᱹᱞᱤ ᱦᱤᱡᱩᱜ, ᱦᱤᱡᱩᱜ᱾ ᱫᱟᱹᱲ ᱟᱹᱪᱩᱨ ᱥᱟᱵᱮᱫ ᱠᱤᱱᱟ᱾ ᱦᱤᱡᱩᱜ ᱢᱮᱥᱮ, ᱮᱱᱮᱡ ᱜᱚᱫ ᱢᱮ, ᱮᱱᱮᱡ ᱜᱚᱫ ᱢᱮᱥᱮ᱾ ᱴᱟᱭᱤᱱ, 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 ᱴᱟᱭᱤᱱ᱾ ᱦᱤᱡᱩᱜ, ᱦᱤᱡᱩᱜ, ᱦᱤᱡᱩᱜ᱾ ᱥᱮᱱᱚᱜ ᱟᱵᱚᱱ᱾ ᱱᱚᱰᱮ ᱜᱮ ᱛᱟᱦᱮᱱ ᱯᱮ, ᱦᱳᱭ᱾ ᱟᱫᱚ ᱥᱤᱫᱷᱟᱹ ᱫᱟᱹᱲ᱾